ᱱᱚᱣᱟ ᱡᱟᱦᱟᱸ ᱵᱷᱤᱰᱤᱭᱳ ᱟᱯᱮ ᱯᱮ ᱧᱮᱞᱮᱫ ᱠᱟᱱᱟ, ᱡᱟᱦᱟᱸ ᱨᱮ ᱢᱤᱫᱴᱟᱝ ᱦᱚᱲ ᱟᱜᱼᱥᱟᱨ ᱮ ᱥᱟᱵ ᱠᱟᱫᱟᱭ ᱟᱨ ᱩᱱᱤ ᱦᱚᱲ ᱟᱪᱠᱟ ᱜᱮ ᱢᱤᱫ ᱯᱩᱞᱤᱥ ᱛᱮᱨᱟᱝ ᱡᱚᱥ ᱠᱮᱫᱮᱭᱟᱭ᱾ ᱪᱮᱫ ᱠᱟᱱᱟ ᱱᱚᱣᱟ ᱟᱥᱚᱞ ᱜᱷᱚᱴᱚᱱᱟ? ᱱᱚᱣᱟ ᱵᱟᱵᱚᱛ ᱛᱮ ᱥᱟᱵ ᱢᱮᱞᱟᱭ ᱥᱮᱫ ᱵᱚᱱ ᱵᱟᱲᱟᱭᱟ᱾ ᱱᱩᱭ ᱡᱟᱦᱟᱸᱭ ᱟᱜᱼᱥᱟᱨ ᱮ ᱥᱟᱵ ᱠᱟᱫ ᱛᱟᱦᱮᱱᱟᱭ, ᱩᱱᱤ ᱫᱚ ᱢᱤᱫᱴᱟᱝ ᱥᱟᱱᱛᱟᱲ ᱠᱟᱱᱟᱭ, ᱡᱟᱦᱟᱸᱭᱟᱜ ᱚᱲᱟᱜ ᱫᱚ ᱠᱟᱱᱟ ᱵᱤᱦᱟᱨ ᱯᱚᱱᱚᱛ ᱨᱮᱭᱟᱜ ᱢᱩᱝᱜᱮᱨ ᱡᱤᱞᱟ ᱨᱮᱭᱟᱜ᱾ ᱩᱛᱛᱚᱨ ᱯᱨᱚᱫᱮᱥ ᱨᱮᱭᱟᱜ ᱨᱟᱡᱽᱫᱷᱟᱱᱤ ᱞᱚᱠᱷᱱᱚᱣ ᱨᱮ ᱵᱟᱨ ᱫᱤᱱ ᱢᱟᱲᱟᱝ, ᱢᱮᱱᱫᱚ 23 ᱛᱟᱹᱨᱤᱠᱷ ᱦᱤᱞᱳᱜ ᱥᱤᱵᱤᱟᱭ ᱚᱯᱷᱤᱥ ᱥᱟᱢᱟᱝ ᱨᱮ ᱢᱤᱫᱴᱟᱝ ᱮᱥᱟᱭ ᱴᱩᱴᱤ ᱡᱚᱥ ᱠᱮᱫᱮᱭᱟᱭ ᱟᱜᱼᱥᱟᱨ ᱛᱮ᱾ ᱱᱚᱣᱟ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱜᱷᱚᱴᱚᱱ ᱜᱷᱚᱴᱟᱣᱮᱱ ᱛᱟᱭᱚᱢ ᱛᱤᱦᱤᱧ ᱱᱚᱣᱟ ᱜᱷᱚᱴᱚᱱ ᱨᱮᱭᱟᱜ ᱥᱤᱥᱤᱴᱤᱵᱷᱤ ᱯᱷᱩᱴᱮᱡᱽ ᱧᱟᱢ ᱟᱠᱟᱱᱟ᱾ ᱵᱷᱤᱰᱤᱭᱳ ᱨᱮ ᱧᱮᱞ ᱧᱟᱢᱚᱜ ᱠᱟᱱᱟ ᱡᱮ ᱢᱤᱫᱴᱟᱝ ᱥᱟᱱᱛᱟᱲ ᱟᱨᱳᱯᱤ, ᱡᱟᱦᱟᱸᱭᱟᱜ ᱧᱩᱛᱩᱢ ᱠᱟᱱᱟ ᱫᱤᱱᱮᱥ ᱢᱩᱨᱢᱩ, ᱩᱱᱤ ᱟᱜᱼᱥᱟᱨ ᱮ ᱥᱟᱵ ᱠᱟᱫ ᱛᱟᱦᱮᱱᱟᱭ᱾ ᱤᱱᱟᱹ ᱛᱟᱭᱚᱢ ᱟᱪᱠᱟ ᱚᱱᱟ ᱟᱜᱼᱥᱟᱨ ᱛᱮᱨᱟᱝ ᱠᱮᱫᱟᱭ ᱢᱤᱫᱴᱟᱝ ᱯᱩᱞᱤᱥ ᱪᱮᱛᱟᱱ ᱨᱮ, ᱡᱟᱦᱟᱸ ᱛᱟᱭᱚᱢ ᱟᱜ ᱯᱟᱹᱲᱤ ᱛᱮ ᱡᱚᱥ ᱮᱱᱟᱭ ᱩᱱᱤ ᱯᱩᱞᱤᱥ ᱚᱯᱷᱤᱥᱟᱨ᱾ ᱠᱚᱲᱟᱢ ᱨᱮᱜᱮ ᱴᱩᱴᱤ ᱡᱚᱥ ᱠᱮᱫᱮᱭᱟᱭ ᱩᱱᱤ ᱥᱟᱱᱛᱟᱲ ᱦᱚᱯᱚᱱ᱾ ᱥᱟᱶ ᱥᱟᱶᱛᱮ ᱱᱚᱣᱟ ᱵᱷᱤᱰᱤᱭᱳ ᱨᱮ ᱱᱚᱣᱟ ᱦᱚᱸᱯᱮ ᱧᱮᱞ ᱮᱫᱟ ᱡᱮ ᱛᱩᱧ ᱡᱚᱥ ᱛᱟᱭᱚᱢ ᱚᱸᱰᱮ ᱡᱟᱦᱟᱸ ᱛᱤᱱᱟᱹᱜ ᱜᱮ ᱦᱚᱲ ᱠᱚ ᱛᱟᱦᱮᱸ ᱠᱟᱱᱟ, ᱩᱱᱠᱩ ᱥᱟᱱᱟᱢ ᱦᱚᱲ ᱢᱤᱢᱤᱫ ᱠᱟᱛᱮ ᱚᱸᱰᱮ ᱠᱚ ᱦᱮᱡ ᱮᱱᱟ ᱟᱨ ᱩᱱᱤ ᱡᱟᱦᱟᱸᱭ ᱥᱟᱱᱛᱟᱲ ᱦᱚᱯᱚᱱ ᱢᱮᱱᱟᱭ ᱠᱟᱫᱮᱭᱟ, ᱩᱱᱤ ᱫᱟᱫᱟᱞ ᱠᱚ ᱪᱷᱩᱴᱟᱹᱣ ᱮᱱᱟ᱾ ᱥᱤᱵᱤᱟᱭ ᱚᱯᱷᱤᱥ ᱫᱚ ᱩᱛᱛᱚᱨ ᱯᱨᱚᱫᱮᱥ ᱨᱮᱭᱟᱜ ᱨᱟᱡᱽᱫᱷᱟᱱᱤ ᱞᱚᱠᱷᱱᱚᱣ ᱨᱮᱭᱟᱜ ᱦᱟᱥᱨᱟᱥᱜᱚᱸᱡᱽ ᱨᱮ ᱢᱮᱱᱟᱜ ᱟᱠᱟᱫᱟ ᱟᱨ ᱛᱤᱠᱤᱱ ᱵᱤᱨ ᱢᱩᱝᱜᱮᱨ ᱨᱤᱱᱤᱡ ᱫᱤᱱᱮᱥ ᱢᱩᱨᱢᱩ ᱥᱤᱠᱩᱨᱤᱴᱤ ᱜᱟᱨᱰ ᱪᱮᱛᱟᱱ ᱨᱮ, ᱢᱮᱱᱫᱚ ᱮᱥᱟᱭ ᱵᱤᱨᱮᱱᱫᱨᱚ ᱥᱤᱝ ᱪᱮᱛᱟᱱ ᱨᱮ ᱟᱪᱠᱟ ᱟᱜᱼᱥᱟᱨ ᱛᱮ ᱛᱩᱧ ᱡᱚᱥ ᱠᱮᱫᱮᱭᱟ᱾ ᱤᱱᱟᱹ ᱛᱟᱭᱚᱢ ᱩᱱᱤ ᱡᱟᱦᱟᱸᱭ ᱯᱩᱞᱤᱥ ᱠᱟᱹᱢᱤᱭᱟᱹ ᱜᱷᱟᱹᱞ ᱟᱠᱟᱱᱟᱭ, ᱡᱟᱦᱟᱸ ᱛᱟᱭᱚᱢ ᱫᱤᱱᱮᱥ ᱢᱩᱨᱢᱩ ᱦᱚᱸᱠᱚ ᱮᱨᱮᱥᱴ ᱠᱮᱫᱮᱭᱟ᱾ दिनांक 23 मई को थाना हजरतगंज में स्थित सीबीआई हेडक्वार्टर पर जो गार्ड लगी थी, उसमें तैनात एएसआई वीरेंद्र को बाहर से आए एक हमलावर, जिसकी पहचान बाद में दिनेश मुर्मू के रूप में हुई, के द्वारा धनुष बाण से घायल कर दिया गया। तत्काल वीरेंद्र का इलाज सिविल अस्पताल में कराया गया, जहां बाद इलाज उनकी हालत अब ठीक है, वो सामान्य स्थिति है। उनकी तहरीर के आधार पर सुसंगत धाराओं में अभियोग पंजीकृत किया गया और दिनेश मुर्मू को गिरफ्तार कर लिया गया है। दिनेश मुर्मू के संबंध में अन्य जानकारी प्राप्त की जा रही है। आज उसकी रिमांड ली जाएगी और रिमांड लेकर के बाद में पूछताछ की जाएगी। ᱯᱩᱞᱤᱥ ᱟᱹᱢᱟᱹᱞᱤᱭᱟᱹ ᱟᱥᱤᱥ ᱥᱨᱤᱵᱟᱥᱛᱚᱵ ᱞᱟᱹᱭ ᱠᱮᱫᱟ ᱡᱮ ᱮᱥᱟᱭ ᱵᱤᱨᱮᱱᱫᱨᱚ ᱥᱤᱝ ᱞᱚᱠᱷᱱᱚᱣ ᱯᱩᱞᱤᱥ ᱞᱟᱭᱤᱱ ᱨᱮ ᱯᱳᱥᱴᱮᱰ ᱢᱮᱱᱟᱭᱟ ᱟᱨ ᱩᱱᱤ ᱥᱤᱵᱤᱟᱭ ᱚᱯᱷᱤᱥ ᱥᱟᱢᱟᱝ ᱨᱮ ᱥᱩᱨᱚᱠᱪᱷᱟᱭ ᱮᱢᱮᱫ ᱛᱟᱦᱮᱱᱟᱭ᱾ ᱟᱡ ᱰᱤᱭᱩᱴᱤᱭᱮᱫ ᱠᱟᱱ ᱛᱟᱦᱮᱱᱟ᱾ ᱩᱱ ᱚᱠᱛᱚ ᱜᱮ ᱫᱤᱱᱮᱥ ᱢᱩᱨᱢᱩ ᱟᱪᱠᱟ ᱚᱱᱟ ᱜᱮᱴ ᱨᱮ ᱦᱮᱡ ᱮᱱᱟᱭ ᱟᱨ ᱥᱤᱵᱤᱟᱭ ᱚᱯᱷᱤᱥ ᱪᱟᱞᱟᱜ ᱨᱮᱭᱟᱜ ᱮ ᱞᱟᱹᱭ ᱞᱮᱫᱟᱭ᱾ ᱢᱮᱱᱠᱷᱟᱱ ᱥᱤᱵᱤᱟᱭ ᱚᱯᱷᱤᱥ ᱪᱮᱠᱟ ᱞᱟᱹᱜᱤᱫ ᱮᱢ ᱪᱟᱞᱟᱜ ᱠᱟᱱᱟ ᱟᱨ ᱪᱮᱫ ᱞᱟᱹᱜᱤᱫ, ᱱᱚᱣᱟᱭ ᱠᱩᱞᱤ ᱠᱮᱫᱮᱭᱟᱭ᱾ ᱠᱩᱞᱤ ᱛᱟᱭᱚᱢ ᱜᱮ ᱫᱤᱱᱮᱥ ᱢᱩᱨᱢᱩ ᱫᱚᱭ ᱨᱟᱹᱜᱤᱭᱮᱱᱟᱭ ᱟᱨ ᱨᱟᱹᱜᱤ ᱛᱟᱭᱚᱢ ᱟᱜᱼᱥᱟᱨ ᱮ ᱩᱰᱩᱠ ᱠᱮᱫᱟᱭ, ᱡᱟᱦᱟᱸ ᱛᱟᱭᱚᱢ ᱩᱱᱤ ᱯᱩᱞᱤᱥ ᱠᱟᱹᱢᱤᱭᱟᱹᱭ ᱛᱩᱧ ᱡᱚᱥ ᱠᱮᱫᱮᱭᱟᱭ᱾ ᱱᱤᱛ ᱫᱤᱱᱮᱥ ᱢᱩᱨᱢᱩ ᱯᱩᱞᱤᱥ ᱠᱟᱥᱴᱚᱰᱤ ᱨᱮ ᱢᱮᱱᱟᱭ ᱠᱟᱫᱮᱭᱟ᱾ ᱯᱩᱞᱤᱥᱟᱜ ᱛᱩᱱᱠᱷᱤ ᱨᱮ ᱱᱚᱣᱟ ᱵᱟᱲᱟᱭ ᱧᱟᱢ ᱟᱠᱟᱱᱟ ᱡᱮ ᱫᱤᱱᱮᱥ ᱢᱩᱨᱢᱩ ᱫᱚ ᱢᱟᱲᱟᱝ ᱨᱮ ᱩᱱᱤ ᱨᱮᱞᱣᱮ ᱨᱮ ᱜᱮᱝ ᱢᱮᱱ ᱮ ᱛᱟᱦᱮᱸ ᱠᱟᱱᱟᱭ᱾ ᱤᱱᱟᱹ ᱛᱟᱭᱚᱢ ᱩᱱᱤ ᱵᱟᱨᱟᱱᱚᱥᱤ ᱨᱮᱦᱚᱸᱭ ᱯᱳᱥᱴᱮᱰ ᱮ ᱛᱟᱦᱮᱸ ᱠᱟᱱᱟᱭ, ᱡᱟᱦᱟᱸ ᱨᱮ ᱩᱱᱤ 200 ᱴᱟᱠᱟ ᱜᱷᱩᱥ ᱮᱢ ᱵᱟᱵᱚᱫ ᱛᱮ ᱢᱤᱫᱴᱟᱝ ᱫᱟᱨᱚᱜᱟ ᱪᱮᱛᱟᱱ ᱨᱮᱦᱚᱸᱭ ᱱᱟᱞᱤᱥ ᱞᱮᱫᱟᱭ, ᱡᱟᱦᱟᱸ ᱠᱷᱟᱹᱛᱤᱨ ᱛᱮ ᱫᱟᱨᱚᱜᱟ ᱦᱚᱸ ᱚᱱᱟ ᱨᱮᱭᱟᱜ ᱥᱟᱹᱥᱛᱤ ᱮ ᱧᱟᱢ ᱟᱠᱟᱫᱟᱭ᱾ ᱢᱮᱱᱠᱷᱟᱱ ᱱᱚᱣᱟ ᱡᱟᱦᱟᱸ ᱟᱜᱼᱥᱟᱨ ᱛᱮ ᱯᱩᱞᱤᱥ ᱛᱩᱧ ᱨᱮᱭᱟᱜ ᱡᱟᱦᱟᱸ ᱜᱷᱚᱴᱚᱱ ᱠᱟᱱᱟ, ᱱᱚᱣᱟ ᱵᱟᱵᱚᱫ ᱛᱮ ᱱᱤᱛ ᱦᱟᱹᱵᱤᱡ ᱛᱮ ᱥᱟᱢᱮᱞᱟᱭ ᱥᱟᱹᱦᱤᱡ ᱛᱮ ᱵᱟᱝ ᱵᱟᱲᱟᱭ ᱧᱟᱢ ᱟᱠᱟᱱᱟ᱾ ᱟᱨ ᱱᱚᱣᱟ ᱨᱮᱭᱟᱜ ᱜᱷᱚᱴᱚᱱ ᱪᱮᱫ ᱜᱷᱚᱴᱟᱣ ᱠᱟᱱᱟ, ᱱᱚᱣᱟ ᱫᱟᱨᱟᱭ ᱠᱟᱱ ᱚᱠᱛᱚ ᱨᱮ ᱟᱯᱮ ᱥᱟᱢᱮᱞᱟᱭ ᱥᱟᱹᱦᱤᱡ ᱞᱮ ᱞᱟᱹᱭ ᱟᱯᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾